ᱟᱵᱚ ᱫᱤᱥᱚᱢ ᱨᱤᱱᱤᱡ ᱞᱚᱵᱚ ᱦᱟᱸᱥᱫᱟ ᱮᱜᱮᱱᱥᱴ ᱛᱮ ᱥᱟᱱᱟᱢ ᱤᱥᱟᱹᱭ ᱵᱤᱨᱳᱫᱷ ᱠᱚ ᱮᱦᱚᱵ ᱠᱮᱜᱼᱟ᱾ ᱛᱮ ᱩᱱᱤᱜᱮ ᱟᱨᱦᱚᱸ ᱞᱚᱵᱚ ᱜᱮ ᱵᱞᱟᱠᱢᱮᱞ ᱠᱟᱛᱮ ᱞᱚᱵᱚᱣᱟᱜ ᱚᱵᱚᱥᱛᱟ ᱱᱚᱝᱠᱟ ᱦᱩᱭ ᱟᱠᱟᱱᱟ᱾ ᱛᱚᱞᱟᱥ ᱛᱟᱵᱚᱱ ᱯᱮᱥᱮ, ᱜᱟᱹᱦᱤᱨ ᱛᱮ ᱵᱚᱞᱚᱱ ᱛᱟᱵᱚᱱ ᱯᱮ᱾ ᱛᱚᱞᱟᱥᱮᱜᱼᱟ, ᱠᱩᱲᱤᱭᱟᱜ ᱵᱟᱨᱮ ᱛᱮᱵᱚᱱ ᱛᱩᱱᱠᱷᱤ ᱛᱚᱞᱟᱥᱮᱜᱼᱟ, ᱚᱱᱟ ᱦᱚᱸ ᱵᱟᱝᱜᱮ᱾ ᱡᱚᱦᱟᱨ ᱜᱮ, ᱢᱤᱫ ᱥᱟᱸᱫᱮᱥ ᱛᱟᱵᱚᱱ᱾ ᱟᱯᱮ ᱱᱤᱛᱚᱜ ᱧᱮᱞ ᱯᱮ, ᱮᱦᱚᱵ ᱮᱱᱟ᱾ ᱟᱵᱚ ᱫᱤᱥᱚᱢ ᱨᱤᱱᱤᱡ ᱞᱚᱵᱚ ᱦᱟᱸᱥᱫᱟ ᱮᱜᱮᱱᱥᱴ ᱛᱮ ᱥᱟᱱᱟᱢ ᱤᱥᱟᱹᱭ ᱵᱤᱨᱳᱫᱷ ᱠᱚ ᱮᱦᱚᱵ ᱠᱮᱜᱼᱟ᱾ ᱞᱮᱠᱤᱱ ᱟᱵᱚ ᱠᱚᱠᱞᱚ ᱫᱚ ᱩᱱᱠᱩ ᱧᱮᱞᱛᱮ ᱟᱵᱚ ᱦᱚᱸ ᱟᱵᱚ ᱫᱤᱥᱚᱢ ᱨᱤᱱᱤᱡ ᱟᱵᱚᱭᱤᱡ ᱠᱚᱲᱟ ᱵᱚᱱ ᱵᱤᱨᱳᱫᱷᱮ ᱠᱟᱱᱟ᱾ ᱦᱚᱸ, ᱜᱟᱹᱞᱛᱤ ᱟᱠᱟᱫᱼᱟᱭ, ᱢᱟᱱᱟᱣ ᱠᱟᱱᱟ ᱵᱚᱱ᱾ ᱵᱟᱹᱦᱩ ᱛᱟᱭ ᱜᱤᱫᱽᱨᱟᱹ ᱛᱟᱭ ᱢᱮᱱᱟᱜ ᱠᱚᱣᱟ, ᱢᱟᱱᱟᱣ ᱠᱟᱱᱟ ᱵᱚᱱ᱾ ᱚᱱᱟ ᱫᱚ ᱵᱤᱪᱟᱹᱨ ᱟᱪᱟᱨ ᱛᱮ ᱮᱢᱟᱱ ᱛᱮ ᱥᱚᱞᱩᱥᱚᱱᱚᱜ ᱛᱟᱵᱚᱱᱟ᱾ ᱪᱷᱟᱹᱛᱤᱠ ᱯᱟᱴᱚᱠ ᱠᱚ ᱢᱮᱱᱮᱜᱼᱟ, ᱳᱲᱤᱭᱟ ᱯᱩᱣᱟᱹ ᱠᱟᱱᱟᱭ, ᱤᱱᱰᱤᱭᱟᱱ ᱠᱟᱱᱟᱭ, ᱟᱞᱮ ᱞᱮ ᱥᱟᱯᱳᱨᱴᱮᱭᱟ᱾ ᱥᱟᱱᱟᱢ ᱩᱠᱤᱞ ᱠᱚ ᱢᱮᱱᱮᱜᱼᱟ, ᱪᱟᱹᱠᱨᱤ ᱡᱤᱵᱤ ᱦᱚᱲ ᱠᱚ ᱢᱮᱱᱮᱜᱼᱟ, ᱵᱩᱫᱽᱫᱷᱤᱡᱤᱵᱤ ᱦᱚᱲ ᱠᱚ ᱥᱟᱯᱳᱨᱴᱮ ᱠᱟᱱᱟ ᱞᱚᱵᱚ, ᱤᱱᱰᱤᱭᱟᱱ ᱠᱟᱱᱟᱭ ᱡᱮᱦᱮᱛᱩ᱾ ᱞᱮᱠᱤᱱ ᱟᱵᱚ ᱠᱚᱠᱞᱚ ᱫᱚ, ᱟᱵᱚ ᱡᱟᱹᱛᱤ ᱨᱮᱱ ᱦᱚᱲ ᱫᱚ, ᱟᱵᱚ ᱡᱟᱹᱛᱤ ᱨᱮᱱ ᱦᱚᱲ ᱵᱚᱱ ᱵᱤᱨᱳᱫᱷᱮ ᱠᱟᱱᱟ᱾ ᱱᱚᱣᱟ ᱵᱩᱫᱽᱫᱷᱤ ᱫᱤᱥᱟᱹ ᱵᱚᱱ ᱞᱟᱹᱭᱟᱭ ᱠᱟᱱᱟ, ᱪᱮ ᱚᱱᱟ ᱵᱚᱱ ᱟᱡᱟᱜ, ᱩᱱᱤ ᱢᱟᱱᱮ ᱟᱡᱟᱜ ᱱᱟᱯᱟᱭᱚᱜ ᱞᱟᱹᱜᱤᱫ ᱟᱵᱚ ᱡᱟᱦᱟᱱᱟᱜ ᱵᱚᱱ ᱛᱩᱱᱠᱷᱤ ᱛᱚᱞᱟᱥᱮᱜᱼᱟ, ᱠᱩᱲᱤᱭᱟᱜ ᱵᱟᱨᱮ ᱛᱮᱵᱚᱱ ᱛᱩᱱᱠᱷᱤ ᱛᱚᱞᱟᱥᱮᱜᱼᱟ, ᱚᱱᱟ ᱦᱚᱸ ᱵᱟᱝᱜᱮ᱾ ᱚᱱᱟᱛᱮ ᱪᱷᱟᱹᱛᱤᱠ ᱨᱤᱱ ᱩᱠᱤᱞ ᱢᱚᱦᱚᱞ ᱨᱤᱱ ᱟᱠᱚ, ᱩᱠᱤᱞ ᱨᱤᱱ ᱟᱠᱚ ᱥᱚᱝᱜᱚᱴᱷᱚᱱ ᱠᱚ ᱢᱮᱱ ᱠᱮᱜᱼᱟ, ᱩᱠᱤᱞ ᱥᱚᱝᱜᱚᱴᱷᱚᱱ ᱠᱚ ᱢᱮᱱ ᱠᱮᱜᱼᱟ, ᱫᱤᱠᱩ ᱪᱷᱟᱹᱛᱤᱠ, ᱫᱤᱠᱩ ᱩᱠᱤᱞ ᱥᱚᱝᱜᱚᱴᱷᱚᱱ ᱠᱚ ᱢᱮᱱ ᱠᱮᱜᱼᱟ ᱡᱮ ᱵᱟᱝᱟ, ᱞᱚᱵᱚ ᱵᱚᱱ ᱜᱚᱲᱚᱣᱟᱭᱟ, ᱟᱵᱚ ᱫᱤᱥᱚᱢ ᱨᱤᱱᱤᱡ ᱦᱚᱲ ᱠᱟᱱᱟᱭ, ᱟᱵᱚ ᱫᱷᱚᱨᱚᱢ ᱨᱤᱱᱤᱡ ᱦᱚᱲ ᱠᱟᱱᱟᱭ᱾ ᱮ ᱟᱹᱫᱤᱵᱟᱹᱥᱤ ᱠᱚ, ᱥᱟᱱᱛᱟᱲ ᱠᱚ, ᱢᱟ ᱟᱯᱮ ᱡᱩᱢᱤᱫᱚᱜ ᱯᱮᱥᱮ, ᱟᱯᱮ ᱪᱮᱸᱜᱷᱟᱜ ᱯᱮᱥᱮ, ᱱᱚᱝᱠᱟᱱ ᱚᱠᱛᱚ ᱨᱮ ᱞᱚᱵᱚ ᱥᱟᱞᱟᱜ ᱛᱤᱸᱜᱩᱱ ᱫᱚᱨᱠᱟᱨ᱾ ᱮᱴᱟᱜ ᱫᱤᱥᱚᱢ ᱦᱚᱲ ᱵᱟᱠᱷᱟᱱ ᱠᱚ ᱯᱚᱥᱲᱟᱭᱮᱫ ᱵᱚᱱᱟ᱾ ᱱᱮᱯᱟᱞ ᱨᱮᱱ ᱟᱹᱫᱤᱵᱟᱹᱥᱤ ᱟᱯᱮ ᱠᱚ ᱥᱟᱥᱚᱱ ᱯᱮᱭᱟ, ᱱᱮᱯᱟᱞ ᱦᱚᱲ ᱠᱚ ᱠᱮᱥ ᱟᱯᱮᱭᱟ, ᱦᱩᱸᱥᱤᱭᱟᱹᱨ ᱯᱮ ᱛᱟᱦᱮᱱᱟ᱾ ᱦᱚᱸ, ᱞᱚᱵᱚ ᱡᱩᱫᱤ ᱜᱟᱹᱞᱛᱤ ᱟᱠᱟᱫᱼᱟᱭ ᱠᱩᱲᱤ ᱜᱤᱫᱽᱨᱟᱹ ᱪᱮᱛᱟᱱ ᱨᱮ, ᱟᱡ ᱵᱟᱹᱦᱩᱭ ᱵᱟᱹᱜᱤ ᱟᱠᱟᱫ ᱠᱤᱱᱟ, ᱵᱟᱠᱷᱟᱱᱮ ᱫᱚᱦᱚ ᱟᱠᱟᱫ ᱠᱤᱱᱟ, ᱵᱟᱠᱷᱟᱱ ᱜᱤᱫᱽᱨᱟᱹᱭ ᱰᱷᱤᱞᱟᱹᱣ ᱟᱠᱟᱫ ᱠᱤᱱᱟ, ᱪᱚᱞᱚ, ᱚᱱᱟ ᱵᱤᱪᱟᱹᱨ ᱟᱪᱟᱨ ᱢᱮᱱᱟᱜᱼᱟ, ᱚᱱᱟ ᱞᱟᱹᱜᱤᱫ ᱵᱷᱮᱜᱟᱨ ᱠᱳᱨᱴ ᱠᱚᱪᱟᱹᱨᱤ ᱢᱮᱱᱟᱜᱼᱟ᱾ ᱩᱱᱠᱤᱱ ᱵᱟᱹᱦᱩ ᱠᱩᱲᱤ ᱦᱚᱸ ᱱᱤᱛᱚᱜ ᱠᱤᱱ ᱩᱭᱦᱟᱹᱨᱟ ᱪᱮᱫ ᱞᱟᱹᱜᱤᱫ? ᱱᱚᱣᱟ ᱢᱟᱲᱟᱝ ᱠᱷᱚᱱ ᱜᱮ ᱱᱚᱣᱟ ᱢᱟ ᱪᱟᱹᱞᱩ ᱠᱚᱜ ᱨᱮᱭᱟᱜ ᱠᱟᱛᱷᱟ᱾ ᱢᱮᱱᱠᱷᱟᱱ ᱱᱚᱣᱟ ᱫᱚ ᱛᱟᱭᱚᱢ ᱠᱟᱛᱷᱟ ᱠᱟᱱᱟ᱾ ᱥᱟᱞᱚᱱᱤ ᱜᱚᱡ ᱜᱩᱨ ᱠᱟᱛᱷᱟ ᱟᱨ ᱚᱱᱛᱮ ᱠᱷᱚᱱ ᱡᱟᱦᱟᱸ ᱯᱨᱮᱥᱚᱨ ᱠᱚ ᱮᱢᱮᱜᱼᱟ, ᱮᱦᱚᱵ ᱠᱮᱜᱼᱟ ᱠᱚ, ᱤᱧ ᱠᱚ ᱴᱟᱨᱜᱮᱴ ᱠᱤᱫᱤᱧᱟ ᱩᱱᱠᱩ ᱤᱥᱟᱹᱭ᱾ ᱟᱯᱮ ᱧᱮᱞ ᱯᱮ ᱥᱮ ᱯᱷᱮᱥᱵᱩᱠ ᱠᱚᱨᱮ, ᱴᱟᱨᱜᱮᱴ ᱠᱤᱫᱤᱧᱟ ᱠᱚ, ᱞᱮᱠᱤᱱ ᱟᱯᱮ ᱛᱟᱵᱚᱱ ᱚᱱᱟ ᱯᱟᱹᱨᱥᱤ ᱦᱟᱛᱟᱝ ᱨᱮ ᱵᱚᱞᱚ ᱟᱯᱮ ᱠᱟᱱᱟ ᱥᱮ ᱵᱟᱝ? ᱟᱯᱮ ᱴᱷᱤᱠᱟᱹ ᱫᱟᱲᱮᱭᱟᱜ ᱠᱟᱱᱟ ᱪᱮ ᱵᱟᱝᱟ? ᱤᱭᱩᱴᱩᱵᱟᱨ ᱠᱚ, ᱟᱯᱮᱧ ᱨᱤᱠᱩᱭᱮᱥᱴ ᱮᱫ ᱯᱮᱭᱟ, ᱟᱯᱮ ᱧᱮᱞ ᱯᱮ, ᱱᱤᱡᱮᱨᱟᱜ ᱫᱤᱥᱚᱢ ᱨᱤᱱᱤᱡ ᱦᱚᱲ, ᱱᱤᱡᱮᱨᱤᱡ ᱡᱟᱹᱛᱤ ᱵᱷᱟᱹᱭ ᱦᱚᱲ ᱫᱚᱯᱮ ᱮᱵᱷᱚᱭᱮᱰ ᱮ ᱠᱟᱱᱟ ᱟᱨ ᱯᱮ ᱫᱩᱥᱟᱹᱣᱮ ᱠᱟᱱᱟ ᱯᱮ, ᱱᱤᱸᱫᱟᱹᱭᱮ ᱠᱟᱱᱟ ᱯᱮ, ᱟᱨ ᱵᱟᱨᱦᱮ ᱨᱤᱱᱤᱡ ᱫᱚᱯᱮ ᱥᱟᱯᱳᱨᱴᱮ ᱠᱟᱱᱟ᱾ ᱪᱮᱠᱟᱛᱮ? ᱩᱱᱤᱜᱮ ᱟᱨᱦᱚᱸ ᱞᱚᱵᱚ ᱠᱮ ᱵᱞᱟᱠᱢᱮᱞ ᱠᱟᱛᱮ ᱞᱚᱵᱚᱣᱟᱜ ᱚᱵᱚᱥᱛᱷᱟ ᱱᱚᱝᱠᱟ ᱦᱩᱭ ᱟᱠᱟᱱᱟ᱾ ᱛᱚᱞᱟᱥ ᱛᱟᱵᱚᱱ ᱯᱮ ᱥᱮ ᱜᱟᱹᱦᱤᱨ ᱛᱮ ᱵᱚᱞᱚᱱ ᱛᱟᱵᱚᱱ ᱯᱮ᱾ ᱢᱟ ᱡᱚᱦᱟᱨ ᱜᱮ᱾